ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚ ᱜᱟᱛᱮ ᱠᱚ, ᱛᱮᱦᱮᱧ ᱫᱚ ᱡᱚᱢᱟᱴᱳ ᱨᱮ ᱰᱤᱭᱩᱴᱤ ᱢᱚᱦᱰᱟ ᱦᱩᱭᱱᱟ, ᱚᱰᱟᱨ ᱵᱚᱞᱚ ᱟᱠᱟᱱᱟ ᱚᱲᱟᱜ ᱠᱷᱚᱡ ᱜᱮ᱾ ᱚᱱᱞᱟᱭᱤᱱ ᱨᱮ ᱛᱟᱦᱮᱸ ᱞᱮᱱ ᱛᱟᱵᱚᱱᱟ, ᱟᱫᱚ ᱚᱸᱰᱮ ᱠᱷᱚᱡ ᱜᱮ ᱚᱰᱟᱨ ᱵᱚᱞᱚᱭᱮᱱᱟ᱾ ᱟᱨ ᱱᱤᱛᱚᱜ ᱫᱚ ᱚᱱᱟ ᱚᱰᱟᱨ ᱵᱚᱱ ᱤᱫᱤ ᱦᱚᱴᱚ ᱠᱟᱜᱼᱟ, ᱪᱟᱞᱟᱜ ᱟᱵᱚᱱ SS ᱯᱤᱡᱟ ᱨᱮᱭᱟᱜ ᱠᱟᱱᱟ᱾ ᱚᱸᱰᱮ ᱠᱷᱚᱡ ᱚᱱᱟ ᱚᱰᱟᱨ ᱠᱩᱴᱩᱢ ᱠᱟᱛᱮ ᱵᱚᱱ ᱢᱚᱦᱰᱟ ᱰᱟᱭᱨᱮᱠᱴ ᱠᱟᱥᱴᱚᱢᱟᱨ ᱵᱚᱱ ᱮᱢᱟᱭᱟ᱾ 6 ᱠᱤᱞᱳᱢᱤᱴᱟᱨ ᱪᱟᱞᱟᱜ ᱦᱩᱭᱩᱜᱼᱟ᱾ ᱛᱚ ᱫᱮᱞᱟ ᱵᱚᱱ ᱢᱚᱦᱰᱟ ᱞᱮᱱ ᱜᱮ᱾ ᱛᱚᱵᱮ ᱜᱟᱛᱮ ᱠᱚ, ᱦᱳᱴᱮᱞ ᱨᱤᱧ ᱦᱮᱡ ᱮᱱ ᱛᱟᱵᱚᱱᱟ᱾ ᱱᱚᱜᱼᱚ ᱱᱚᱸᱰᱮ ᱱᱚᱣᱟ ᱦᱳᱴᱮᱞ ᱠᱟᱱᱟ, ᱠᱟᱹᱴᱤᱡ ᱢᱟᱨᱟᱝ ᱦᱳᱴᱮᱞ ᱠᱟᱱᱟ, ᱞᱟᱹᱴᱩ ᱦᱳᱴᱮᱞ ᱫᱚ ᱵᱟᱝ ᱠᱟᱱᱟ᱾ ᱟᱨ ᱱᱚᱣᱟ ᱠᱚᱨᱮ ᱫᱚ ᱮᱠᱮᱱ ᱟᱹᱛᱩ ᱞᱮᱠᱟ ᱜᱮ ᱢᱮᱱᱟᱜᱼᱟ, ᱵᱟᱡᱟᱨ ᱫᱚ ᱵᱟᱝ ᱠᱟᱱᱟ᱾ ᱟᱨ ᱢᱤᱫᱴᱮᱡ ᱥᱠᱩᱞ ᱢᱮᱱᱟᱜᱼᱟ ᱦᱟᱱᱮ ᱦᱟᱸᱰᱮ, ᱧᱮᱞ ᱫᱟᱲᱮᱭᱟᱜᱼᱟ ᱯᱮ᱾ ᱠᱟᱹᱴᱤᱡ ᱜᱤᱫᱽᱨᱟᱹᱣᱟᱜ ᱥᱠᱩᱞ ᱠᱟᱱᱟ, ᱟᱹᱲᱤᱥ ᱠᱟᱫᱟ ᱠᱚ ᱚᱸᱰᱮ ᱜᱟᱲᱮ ᱢᱟᱲᱮ ᱟᱸᱡᱚᱢᱚᱜ ᱠᱟᱱᱟ᱾ ᱟᱨ ᱤᱱᱟᱹ ᱠᱟᱛᱮ ᱤᱧ ᱠᱷᱚᱡ ᱛᱟᱭᱚᱢ ᱥᱮᱫ ᱚᱱᱛᱮ ᱯᱮ ᱧᱮᱞᱮᱫ ᱠᱟᱱ ᱛᱟᱵᱚᱱ, ᱚᱱᱛᱮ ᱫᱚ ᱠᱷᱟᱹᱞᱤ ᱜᱮᱭᱟ, ᱚᱲᱟᱜ ᱠᱚᱫᱚ ᱵᱟᱹᱱᱩᱜᱼᱟ, ᱴᱟᱺᱰᱤ ᱜᱮ ᱦᱮᱱᱟᱜᱼᱟ᱾ ᱚᱱᱟ ᱠᱚᱨᱮ ᱫᱚ ᱵᱟᱹᱭᱦᱟᱹᱲ ᱠᱚ ᱢᱮᱱᱟᱜ ᱵᱟᱲᱟᱣᱟ᱾ ᱟᱨ ᱱᱚᱸᱰᱮ ᱤᱧ ᱢᱮᱱᱟᱹᱧ ᱛᱟᱵᱚᱱ, ᱱᱚᱣᱟ ᱫᱚ ᱪᱷᱳᱴᱤ ᱟᱞᱤᱜᱚᱸᱡᱽ ᱠᱚ ᱢᱮᱛᱟᱜᱼᱟ, ᱯᱟᱹᱠᱩᱲ ᱨᱮᱭᱟᱜ ᱪᱷᱳᱴᱤ ᱟᱞᱤᱜᱚᱸᱡᱽ᱾ ᱛᱚᱵᱮ ᱚᱰᱟᱨ ᱫᱚᱠᱚ ᱮᱢᱟᱜ ᱵᱚᱱᱟ, ᱦᱚᱸᱜᱼᱚᱭ ᱯᱮ ᱧᱮᱞ ᱫᱟᱲᱮᱭᱟᱜ ᱛᱟᱵᱚᱱᱟ, ᱯᱤᱡᱡᱟ ᱠᱟᱱᱟ᱾ ᱟᱨ ᱱᱚᱣᱟ ᱵᱚᱱ ᱤᱫᱤ ᱦᱚᱴᱚ ᱠᱟᱜᱼᱟ ᱱᱤᱛᱚᱜ᱾ ᱛᱚᱵᱮ ᱜᱟᱛᱮ ᱠᱚ, ᱚᱰᱟᱨ ᱫᱚᱧ ᱟᱛᱟᱝ ᱠᱮᱫ ᱛᱟᱵᱚᱱᱟ᱾ ᱱᱤᱛᱚᱜ ᱵᱚᱱ ᱪᱟᱞᱟᱜᱼᱟ ᱱᱚᱸᱰᱮ ᱠᱷᱚᱡ 6 ᱠᱤᱞᱳᱢᱤᱴᱟᱨ ᱥᱟᱺᱜᱤᱧ ᱛᱮ ᱪᱟᱞᱟᱜ ᱦᱩᱭᱩᱜᱼᱟ, ᱨᱟᱹᱥᱯᱩᱨ ᱟᱹᱛᱩ, ᱚᱸᱰᱮ ᱵᱚᱱ ᱪᱟᱞᱟᱜᱼᱟ᱾ ᱱᱤᱛᱚᱜ ᱱᱚᱣᱟ ᱚᱰᱟᱨ ᱵᱚᱱ ᱮᱢ ᱦᱚᱴᱚ ᱟᱭᱟ᱾ ᱱᱚᱣᱟ ᱫᱚ ᱯᱟᱹᱠᱩᱲ ᱵᱚᱥ ᱥᱴᱮᱱᱰ ᱠᱟᱱ ᱛᱟᱵᱚᱱᱟ᱾ ᱜᱟᱛᱮ ᱠᱚ, ᱱᱤᱛᱚᱜ ᱫᱚ ᱠᱟᱥᱴᱚᱢᱟᱨᱟᱜ ᱞᱳᱠᱮᱥᱚᱱ ᱛᱮ ᱦᱮᱡ ᱦᱩᱭᱱᱟ᱾ ᱚᱸᱰᱮᱧ ᱦᱮᱡ ᱮᱱᱟ ᱟᱨ ᱱᱤᱛᱚᱜ ᱚᱸᱰᱮ ᱚᱰᱟᱨ ᱵᱚᱱ ᱮᱢᱟᱣᱟᱭᱟ᱾ ᱠᱟᱥᱴᱚᱢᱟᱨᱤᱧ ᱯᱷᱳᱱ ᱠᱟᱣᱫᱮᱭᱟ, ᱦᱤᱡᱩᱜ ᱟᱭ ᱱᱟᱦᱟᱜ᱾ ᱛᱚᱵᱮ ᱜᱟᱛᱮ ᱠᱚ, ᱠᱟᱥᱴᱚᱢᱟᱨ ᱦᱚᱸᱜᱼᱚᱭ ᱚᱸᱰᱮ ᱚᱰᱟᱨᱤᱧ ᱟᱹᱜᱩ ᱟᱫᱮᱭᱟ᱾ ᱚᱸᱰᱮ ᱯᱤᱡᱡᱟᱭ ᱚᱰᱟᱨ ᱠᱟᱜ ᱛᱟᱦᱮᱱᱟ SS ᱯᱤᱡᱡᱟ ᱠᱷᱚᱱ᱾ तो भैया, आपका क्या नाम है? रिजवान आरिफ। ᱨᱤᱡᱣᱟᱱ ᱟᱨᱤᱯᱷ᱾ ᱟᱪᱪᱷᱟ, ᱴᱷᱤᱠ ᱜᱮᱭᱟ, thank you. ᱛᱚᱵᱮ ᱱᱚᱰᱮ ᱚᱰᱟᱨᱤᱧ ᱮᱢᱟᱣᱟᱭᱟ, ᱱᱚᱜᱼᱚᱭ ᱮᱢᱟᱣᱟᱭ ᱠᱟᱱᱟ᱾ ᱫᱤᱡᱤᱭᱮᱜᱟ᱾ ᱚᱰᱟᱨ ᱞᱤᱧ ᱮᱢᱟᱣᱟᱫᱮᱭᱟ, ᱴᱷᱤᱠ᱾ ᱚᱰᱟᱨ ᱫᱚᱵᱚᱱ ᱮᱢᱟᱣᱟᱫᱮᱭᱟ᱾ ᱱᱤᱛᱚᱜ ᱫᱮᱞᱟ ᱚᱲᱟᱜ ᱥᱮᱫ ᱵᱚᱱ ᱢᱚᱦᱰᱟ ᱞᱮᱱ ᱜᱮ ᱱᱤᱛᱚᱜ ᱫᱚ᱾ ᱟᱨ ᱦᱚᱸᱜᱼᱚᱭ ᱛᱟᱵᱚᱱ ᱥᱟᱭᱠᱮᱞ, ᱥᱟᱭᱠᱮᱞ ᱛᱮᱵᱚᱱ ᱢᱚᱦᱰᱟᱜᱼᱟ᱾ ᱜᱟᱹᱰᱤ ᱫᱚ ᱵᱟᱹᱱᱩᱜ ᱛᱟᱵᱚᱱ ᱜᱮᱭᱟ, ᱨᱮᱸᱜᱮᱡ ᱦᱚᱲ ᱠᱟᱱᱟ ᱵᱚᱱ, ᱪᱮᱫ ᱵᱚᱱ ᱢᱮᱱᱟ᱾ ᱛᱚ ᱫᱮᱞᱟ ᱵᱚᱱ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱮᱱ ᱛᱟᱵᱚᱱᱟ᱾ ᱢᱟ ᱥᱟᱱᱟᱢ ᱠᱚ ᱡᱚᱦᱟᱨ ᱜᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱵᱟᱝ ᱢᱩᱪᱟᱹᱫ ᱠᱟᱱ ᱛᱟᱵᱚᱱᱟ, ᱪᱮᱫᱟᱜ ᱡᱮ ᱛᱮᱦᱮᱧ ᱫᱚ ᱢᱤᱫᱴᱮᱡ ᱠᱟᱛᱷᱟᱧ ᱞᱟᱹᱭ ᱟᱵᱚᱱᱟ, ᱤᱧ ᱥᱟᱛᱮ ᱚᱠᱟ ᱦᱩᱭ ᱠᱟᱱᱟ ᱚᱱᱟ ᱠᱟᱛᱷᱟ᱾ ᱤᱧ ᱫᱚ ᱢᱤᱫᱴᱮᱡ ᱡᱚᱢᱟᱴᱳ ᱣᱟᱞᱟ ᱠᱟᱹᱢᱤ ᱦᱚᱲ ᱠᱟᱱ ᱛᱟᱵᱚᱱᱟᱹᱧ᱾ ᱟᱫᱚ ᱟᱹᱰᱤ ᱧᱤᱫᱟᱹ ᱫᱷᱟᱹᱨᱤᱡ ᱤᱧ ᱫᱟᱬᱟᱱᱟ, ᱧᱤᱫᱟᱹ 11 ᱵᱟᱡᱮ ᱦᱩᱭ ᱫᱟᱲᱮᱭᱟᱜ ᱠᱷᱟᱡ 11:30, ᱟᱨ ᱚᱠᱟ ᱫᱚ 12 ᱵᱟᱡᱮ ᱦᱚᱸ ᱦᱩᱭ ᱫᱟᱲᱮᱭᱟᱜᱼᱟ᱾ ᱞᱟᱜᱽ ᱵᱷᱟᱜᱽ ᱵᱚᱞᱮ 11 ᱵᱟᱡᱮ ᱫᱚ ᱱᱤᱥᱪᱤᱛ ᱜᱮᱭᱟ ᱵᱚᱞᱮ ᱰᱮᱞᱤ ᱜᱮ ᱠᱟᱹᱢᱤ ᱦᱩᱭᱩᱜ ᱠᱟᱱᱟ᱾ ᱟᱫᱚ ᱤᱧ ᱫᱚ ᱢᱤᱫᱴᱮᱡ ᱠᱟᱹᱦᱱᱤᱧ ᱞᱟᱹᱭ ᱟᱵᱚᱱᱟ, ᱨᱤᱭᱮᱞ ᱠᱟᱹᱦᱱᱤ ᱠᱟᱱᱟ, ᱚᱠᱟ ᱫᱚ ᱤᱧᱟᱹᱜ ᱠᱟᱹᱦᱱᱤ ᱠᱟᱱ ᱜᱮᱭᱟ, ᱚᱱᱟ ᱫᱚ ᱮᱴᱟᱜ ᱦᱚᱲᱟᱜ ᱫᱚ ᱵᱟᱝ ᱠᱟᱱᱟ, ᱡᱟᱦᱟᱸᱭ ᱠᱤᱛᱟᱹᱵ ᱠᱚᱯᱤ ᱨᱮ ᱚᱞᱟᱜ ᱫᱚ ᱵᱟᱝ ᱠᱟᱱᱟ, ᱚᱠᱟ ᱤᱧ ᱥᱟᱛᱮ ᱦᱩᱭ ᱠᱟᱱ ᱤᱧᱟᱹᱜ ᱠᱟᱹᱦᱱᱤᱧ ᱞᱟᱹᱭ ᱟᱸᱡᱚᱢ ᱵᱚᱱᱟ᱾ ᱤᱧ ᱢᱤᱫᱴᱮᱡ ᱡᱚᱢᱮᱴᱳ ᱨᱮ ᱠᱟᱹᱢᱤ ᱣᱟᱞᱟ ᱦᱚᱲ ᱠᱟᱱ ᱛᱟᱵᱚᱱᱟᱹᱧ, ᱡᱚᱢᱮᱴᱳ ᱨᱮᱧ ᱠᱟᱹᱢᱤ ᱛᱟᱵᱚᱱᱟ᱾ ᱧᱤᱫᱟᱹ ᱥᱮᱫ 11 ᱵᱟᱡᱮ ᱫᱷᱟᱹᱨᱤᱡ ᱠᱟᱹᱢᱤ ᱦᱩᱭᱩᱜ ᱠᱟᱱᱟ, ᱚᱠᱟ ᱫᱚ 11 ᱵᱟᱡᱮ ᱠᱷᱚᱡ ᱥᱚᱢᱚᱭ ᱦᱚᱸ ᱵᱟᱹᱲᱛᱤᱜᱼᱟ, 11, 11:30, 12 ᱵᱟᱡᱮ ᱦᱚᱸ ᱚᱱᱠᱟ ᱦᱩᱭ ᱫᱟᱲᱮᱭᱟᱜᱼᱟ᱾ ᱞᱮᱴ ᱦᱚᱸ, ᱚᱰᱟᱨ ᱞᱮᱴ ᱞᱮᱱᱠᱷᱟᱱ ᱚᱠᱟ ᱫᱚ ᱠᱮᱱᱥᱮᱞᱚᱜᱼᱟ, ᱥᱮ ᱚᱠᱟ ᱫᱚ ᱠᱟᱥᱴᱚᱢᱟᱨ ᱵᱟᱠᱚ ᱟᱛᱟᱝᱟ, ᱟᱫᱚ ᱚᱱᱟ ᱞᱮᱠᱟᱛᱮ ᱚᱰᱟᱨ ᱞᱮᱴᱚᱜᱼᱟ᱾ ᱟᱨ ᱟᱢ 11, 11:30, 12 ᱵᱟᱡᱮ ᱦᱚᱸᱢ, 12 ᱵᱟᱡᱮ ᱫᱟᱲᱮᱭᱟᱜᱼᱟ, ᱟᱹᱰᱤ ᱧᱤᱫᱟᱹ ᱫᱟᱬᱟᱱ ᱦᱩᱭᱩᱜ ᱛᱟᱢᱟ᱾ ᱟᱨ ᱚᱱᱟ ᱧᱤᱫᱟᱹ ᱥᱮᱫ ᱟᱢ ᱥᱟᱛᱮ ᱟᱹᱰᱤ ᱢᱩᱥᱠᱤᱞᱟᱜ ᱦᱚᱸ ᱦᱩᱭ ᱫᱟᱲᱮᱭᱟᱜᱼᱟ᱾ ᱟᱫᱚ ᱚᱱᱠᱟ ᱜᱮ ᱢᱤᱫ ᱫᱤᱱᱤᱧ ᱪᱟᱞᱟᱣ ᱠᱟᱱ ᱛᱟᱦᱮᱱᱟ ᱤᱧ ᱱᱚᱣᱟ ᱯᱟᱹᱠᱩᱲ ᱵᱟᱡᱟᱨ ᱠᱷᱚᱱ ᱥᱟᱺᱜᱤᱧ 6 ᱠᱤᱞᱳᱢᱤᱴᱟᱨ, ᱢᱩᱥᱞᱟᱹ ᱟᱹᱛᱩ ᱠᱟᱱᱟ, ᱨᱟᱹᱦᱟᱥᱯᱩᱨ ᱠᱚ ᱢᱮᱛᱟᱣᱟᱜᱼᱟ᱾ ᱚᱸᱰᱮᱧ ᱪᱟᱞᱟᱣ ᱠᱟᱱ ᱛᱟᱦᱮᱱᱟ᱾ ᱟᱫᱚ ᱚᱰᱟᱨ ᱢᱚᱡᱽ ᱜᱤᱧ ᱤᱫᱤ ᱦᱚᱴᱚ ᱟᱫᱮᱭᱟ, ᱢᱤᱫᱴᱮᱡ ᱜᱤᱫᱽᱨᱟᱹᱭ ᱛᱟᱦᱮᱸ ᱞᱮᱱᱟ, ᱞᱟᱜᱽ ᱵᱷᱟᱜᱽ ᱩᱱᱤᱭᱟᱜ ᱩᱢᱮᱨ ᱛᱟᱦᱮᱸ ᱞᱮᱱ ᱛᱟᱭᱟ 12 ᱵᱚᱪᱷᱚᱨ ᱜᱟᱱ᱾ ᱟᱫᱚ ᱩᱱᱤᱧ ᱮᱢ ᱦᱚᱴᱚ ᱟᱫᱮᱭᱟ ᱢᱚᱡᱽ ᱜᱮ᱾ ᱟᱨ ᱛᱚᱵᱮ ᱮᱢ ᱦᱚᱴᱚ ᱟᱫᱮᱭᱟᱹᱧ, ᱱᱚᱛᱮ ᱦᱮᱡ ᱱᱟᱹᱧ, ᱚᱸᱰᱮ ᱠᱷᱚᱡ ᱤᱧ ᱨᱩᱣᱟᱹᱲᱚᱜ ᱠᱟᱱ ᱛᱟᱦᱮᱸᱜᱼᱟ ᱚᱱᱟ ᱟᱹᱛᱩ ᱠᱷᱚᱡ᱾ ᱛᱚᱵᱮ ᱩᱱᱤ ᱜᱤᱫᱽᱨᱟᱹᱭ ᱯᱷᱳᱱ ᱟᱹᱫᱤᱧᱟᱹ, ᱢᱮᱛᱟ ᱫᱤᱧᱟᱹ, "ᱚᱠᱟᱨᱮ ᱦᱮᱱᱟᱢᱟ ᱟᱨ ᱚᱠᱟ ᱥᱮᱫ ᱛᱮᱢ ᱨᱩᱣᱟᱹᱲᱚᱜ ᱠᱟᱱᱟ?" ᱟᱫᱚᱧ ᱞᱟᱹᱭ ᱟᱫᱮᱭᱟ, "ᱚᱠᱟ ᱥᱮᱫ ᱛᱮᱧ ᱨᱩᱣᱟᱹᱲᱚᱜ ᱠᱟᱱᱟ ᱤᱧ ᱫᱚ ᱵᱟᱹᱧ ᱞᱟᱹᱭ ᱫᱟᱲᱮᱭᱟᱜᱼᱟ᱾ ᱤᱧ ᱞᱟᱹᱭ ᱟᱫᱮᱭᱟ ᱢᱤᱫᱴᱮᱡ ᱢᱮᱞᱟ ᱦᱩᱭᱩᱜ ᱠᱟᱱᱟ, ᱚᱱᱟ ᱢᱮᱞᱟ ᱥᱮᱫ ᱛᱮᱧ ᱨᱩᱣᱟᱹᱲᱚᱜ ᱠᱟᱱᱟ", ᱚᱱᱠᱟᱧ ᱞᱟᱹᱭ ᱟᱫᱮᱭᱟ᱾ ᱛᱚᱵᱮ ᱤᱱᱠᱟᱧ ᱞᱟᱹᱭ ᱟᱫᱮᱭᱟ ᱟᱨ ᱵᱟᱥ ᱤᱱᱟᱹᱜᱮ ᱠᱩᱞᱤ ᱠᱤᱫᱤᱧᱟ ᱟᱨ ᱯᱷᱳᱱ ᱫᱚᱭ ᱠᱟᱴᱟᱣ ᱠᱮᱫᱟ᱾ ᱛᱚᱵᱮ ᱛᱚᱵᱮ ᱯᱷᱳᱱᱮ ᱠᱟᱴᱟᱣ ᱠᱷᱟᱡ ᱢᱤᱫ ᱜᱷᱟᱹᱲᱤ ᱠᱷᱟᱡ ᱜᱮ, 10 ᱢᱤᱱᱤᱴ, 10 ᱢᱤᱱᱤᱴ ᱫᱚ ᱵᱟᱝ ᱦᱩᱭᱩᱜ ᱛᱟᱦᱮᱱᱟ, 5 ᱢᱤᱱᱤᱴ ᱭᱟ 6 ᱢᱤᱱᱤᱴ᱾ ᱤᱱᱟᱹ ᱵᱟᱫᱽ ᱠᱷᱟᱡ ᱜᱮ ᱵᱟᱨᱭᱟ ᱠᱚᱲᱟ ᱠᱤᱱ ᱦᱮᱡ ᱮᱱᱟ᱾ ᱩᱱᱤ ᱜᱤᱫᱽᱨᱟᱹ ᱜᱮ ᱛᱟᱦᱮᱸ ᱞᱮᱱᱟ, ᱚᱠᱚᱭ ᱚᱰᱟᱨᱤᱧ ᱮᱢᱟᱣᱟᱫ ᱛᱟᱦᱮᱸ ᱩᱱᱤ, ᱟᱨ ᱢᱤᱫᱴᱮᱡ ᱠᱚᱲᱟᱭ ᱛᱟᱦᱮᱸ ᱞᱮᱱᱟ, ᱞᱟᱹᱴᱩ ᱠᱚᱲᱟ᱾ ᱩᱱᱠᱤᱱ ᱠᱤᱱ ᱦᱮᱡ ᱮᱱᱟ ᱵᱟᱭᱤᱠ ᱛᱮ, ᱟᱨ ᱤᱧ ᱩᱱᱠᱤᱱ ᱠᱤᱱ ᱟᱹᱜᱩ ᱦᱚᱴᱚ ᱠᱟᱹᱫᱤᱧᱟ᱾ ᱵᱚᱞᱮ ᱚᱸᱰᱮ ᱯᱟᱹᱠᱩᱲ ᱵᱟᱡᱟᱨ ᱢᱮᱱ ᱨᱳᱰ ᱫᱷᱟᱹᱨᱤᱡ ᱠᱤᱱ ᱟᱹᱜᱩ ᱦᱚᱴᱚ ᱠᱟᱹᱫᱤᱧᱟ, ᱵᱟᱡᱟᱨ ᱛᱟᱞᱟ ᱫᱷᱟᱹᱨᱤᱡ ᱩᱱᱠᱤᱱ ᱠᱤᱱ ᱟᱹᱜᱩ ᱦᱚᱴᱚ ᱠᱟᱹᱫᱤᱧᱟ᱾ ᱟᱫᱚ ᱢᱤᱫ ᱞᱮᱠᱟᱛᱮ ᱢᱮᱱ ᱞᱮᱠᱷᱟᱱ ᱱᱚᱣᱟ ᱫᱚ ᱟᱹᱰᱤ ᱤᱱᱥᱟᱱᱤᱭᱟᱛ ᱨᱮᱭᱟᱜ ᱠᱟᱛᱷᱟ ᱠᱟᱱᱟ᱾ ᱪᱮᱫᱟᱜ ᱱᱮᱛᱟᱨ ᱡᱩᱜᱽ ᱨᱮᱫᱚ ᱚᱱᱠᱟ ᱫᱚ ᱚᱠᱚᱭ ᱦᱚᱸ ᱯᱟᱥᱮᱡ ᱵᱟᱠᱚ ᱠᱟᱹᱢᱤᱭᱮᱫ ᱠᱟᱱᱟ᱾ ᱟᱹᱰᱤ ᱠᱚᱢ ᱦᱚᱲ ᱜᱮ ᱢᱮᱱᱟᱜ ᱠᱚᱣᱟ ᱡᱮ ᱵᱚᱞᱮ ᱮᱠᱫᱚᱢ ᱡᱟᱦᱟᱸᱭ ᱦᱚᱲᱮ ᱧᱤᱫᱟᱹ ᱜᱚᱫ ᱮᱱ ᱠᱷᱟᱱ ᱩᱱᱤᱧ ᱤᱫᱤ ᱦᱚᱴᱚ ᱠᱟᱭᱟ ᱟᱭᱟᱜ ᱚᱲᱟᱜ ᱫᱷᱟᱹᱨᱤᱡ, ᱚᱱᱠᱟᱱ ᱦᱚᱲ ᱫᱚ ᱱᱮᱛᱟᱨ ᱡᱩᱜᱽ ᱨᱮᱫᱚ ᱟᱹᱰᱤ ᱠᱚᱢ ᱜᱮᱢ ᱧᱟᱢ ᱠᱚᱣᱟ᱾ ᱟᱨ ᱚᱱᱟ ᱦᱚᱸ ᱢᱤᱫᱴᱮᱡ ᱟᱜ ᱦᱚᱲ ᱦᱚᱸᱧ ᱵᱟᱝ ᱠᱟᱱᱟ, ᱱᱚᱣᱟ ᱠᱚᱨᱮᱧ ᱧᱮᱞ ᱟᱠᱟᱫ ᱛᱟᱦᱮᱸᱫ ᱜᱮᱭᱟ ᱜᱚᱴᱟ ᱜᱮ, ᱟᱨᱤᱧ ᱨᱩᱣᱟᱹᱲ ᱫᱟᱲᱮᱭᱟᱜ ᱜᱮᱭᱟ᱾ ᱵᱚᱞᱮ ᱨᱩᱣᱟᱹᱲ ᱫᱟᱲᱮᱭᱟᱜ ᱨᱮᱦᱚᱸ ᱮᱱᱦᱚᱸ ᱩᱱᱠᱤᱱ ᱧᱤᱫᱟᱹ ᱟᱠᱟᱱ ᱛᱮ ᱵᱚᱞᱮ ᱩᱱᱠᱤᱱ ᱠᱤᱱ ᱤᱫᱤ ᱦᱚᱴᱚ ᱠᱟᱹᱫᱤᱧᱟ ᱤᱧᱟᱹᱜ ᱚᱲᱟᱜ ᱫᱷᱟᱹᱨᱤᱡ᱾ ᱵᱚᱞᱮ ᱱᱚᱣᱟ ᱫᱚ ᱟᱹᱰᱤ ᱦᱟᱦᱟᱲᱟᱧ ᱟᱹᱭᱠᱟᱹᱣ ᱠᱮᱫᱟ, ᱟᱹᱰᱤ ᱟᱥᱪᱚᱨᱡᱚ ᱨᱮᱭᱟᱜ ᱠᱟᱛᱷᱟ ᱠᱟᱱᱟ ᱱᱚᱣᱟ ᱫᱚ᱾ ᱟᱨ ᱠᱷᱟᱡ ᱱᱮᱛᱟᱨ ᱡᱩᱜᱽ ᱢᱟ ᱡᱟᱦᱟᱸᱭᱮᱢ ᱢᱮᱛᱟᱭ ᱠᱷᱟᱡ, "ᱫᱮᱞᱟ ᱥᱩᱱᱩᱢ ᱠᱚᱧ ᱯᱮᱨᱮᱡ ᱛᱟᱢᱟ, ᱫᱮᱞᱟ ᱰᱟᱠᱴᱚᱨ ᱴᱷᱮᱡ ᱤᱫᱤᱭᱤᱧ ᱢᱮ ᱧᱤᱫᱟᱹ ᱥᱮᱫ", ᱪᱤᱞᱤ ᱦᱚᱸ ᱵᱟᱠᱚ ᱟᱸᱡᱚᱢ ᱛᱟᱢᱟ᱾ ᱪᱮᱫ ᱪᱚ ᱦᱟᱱᱟ ᱱᱟ ᱵᱟᱦᱱᱟ ᱠᱚ ᱞᱟᱜᱟᱣᱟ, ᱢᱳᱵᱤᱞ ᱪᱟᱵᱟᱣ ᱟᱠᱟᱱ ᱛᱤᱧᱟᱹ, ᱦᱟᱣᱟ ᱪᱟᱵᱟᱣ ᱟᱠᱟᱱ ᱛᱤᱧᱟᱹ, ᱪᱮᱫ ᱪᱚ ᱵᱟᱦᱱᱟᱭ ᱞᱟᱜᱟᱣᱟ ᱟᱨ ᱵᱟᱠᱚ ᱪᱟᱞᱟᱜᱼᱟ ᱪᱟᱞᱟᱣ ᱦᱚᱸ᱾ ᱟᱛᱳ ᱨᱮᱱ ᱦᱚᱲ ᱦᱚᱸ ᱚᱱᱮ ᱚᱱᱠᱟ ᱢᱮᱱᱟᱜ ᱠᱚᱣᱟ᱾ ᱟᱨ ᱡᱚᱠᱤ ᱩᱱᱠᱤᱱ ᱠᱤᱱ ᱟᱹᱜᱩ ᱦᱚᱴᱚ ᱠᱟᱹᱫᱤᱧᱟ, ᱩᱱᱠᱤᱱ ᱟᱱᱡᱟᱱ ᱦᱚᱲ, ᱵᱟᱝ ᱫᱚ ᱞᱟᱦᱟ ᱠᱤᱱ ᱧᱮᱞ ᱠᱟᱹᱫᱤᱧ ᱛᱟᱦᱮᱸᱫ, ᱵᱟᱝ ᱠᱤᱱ ᱪᱤᱱᱦᱟᱹᱣ ᱠᱟᱹᱫᱤᱧ ᱛᱟᱦᱮᱸᱫ, ᱚᱠᱚᱭ ᱞᱮᱱᱟ ᱫᱮᱱᱟ ᱜᱮ ᱵᱟᱝ ᱛᱟᱦᱮᱸ ᱞᱮᱱᱟ, ᱩᱱᱠᱤᱱ ᱟᱱᱡᱟᱱ ᱠᱤᱱ ᱛᱟᱦᱮᱸ ᱞᱮᱱᱟ᱾ ᱟᱨ ᱩᱱᱠᱤᱱ ᱠᱤᱱ ᱟᱹᱜᱩ ᱦᱚᱴᱚ ᱠᱟᱹᱫᱤᱧᱟ ᱚᱲᱟᱜ ᱫᱷᱟᱹᱨᱤᱡ᱾ ᱟᱨ ᱤᱱᱟᱹ ᱥᱩᱢᱩᱝ ᱫᱚ ᱵᱟᱝ, ᱟᱹᱜᱩ ᱠᱟᱛᱮᱫ ᱩᱱᱠᱤᱱ ᱞᱟᱦᱟᱨᱮ 100 ᱨᱮᱭᱟᱜ ᱴᱤᱯ ᱠᱤᱱ ᱮᱢ ᱜᱚᱫ ᱟᱹᱫᱤᱧᱟ᱾ ᱴᱤᱯ ᱠᱚ ᱢᱮᱛᱟᱣᱟᱜ ᱠᱟᱱᱟ ᱵᱚᱞᱮ ᱠᱩᱥᱤ ᱛᱮ ᱡᱟᱦᱟᱸᱭᱮᱢ ᱮᱢᱟᱫᱮᱭᱟ, ᱡᱮᱭᱥᱮ ᱚᱰᱟᱨᱤᱧ ᱤᱫᱤᱭᱮᱫᱮᱭᱟ, ᱛᱚ ᱠᱩᱥᱤ ᱛᱮ ᱮᱢᱟᱫᱤᱧᱟ 10 ᱴᱟᱠᱟ, 20 ᱴᱟᱠᱟ, ᱚᱱᱠᱟ ᱠᱚ ᱮᱢᱚᱜᱼᱟ ᱟᱫᱚᱢ ᱠᱚᱫᱚ᱾ ᱟᱨ ᱩᱱᱠᱤᱱ ᱫᱚ 10-20 ᱴᱟᱠᱟ ᱫᱚ ᱵᱟᱝ, ᱰᱟᱭᱨᱮᱠᱴ 100 ᱠᱤᱱ ᱮᱢ ᱜᱚᱫ ᱟᱹᱫᱤᱧ ᱛᱟᱦᱮᱱᱟ᱾ ᱚᱱᱞᱟᱭᱤᱱ ᱛᱮᱠᱤᱱ ᱯᱮᱢᱮᱱᱴ ᱟᱹᱫᱤᱧ ᱛᱟᱦᱮᱸᱫ, ᱤᱱᱟᱹᱛᱮ ᱱᱚᱸᱰᱮ ᱠᱤᱱ ᱟᱹᱜᱩ ᱦᱚᱴᱚ ᱠᱟᱹᱫᱤᱧᱟ ᱨᱳᱰ ᱫᱷᱟᱹᱨᱤᱡ, ᱱᱚᱸᱰᱮ ᱢᱮᱱ ᱵᱟᱡᱟᱨ ᱫᱷᱟᱹᱨᱤᱡ᱾ ᱚᱸᱰᱮ ᱯᱷᱤᱨ ᱟᱨᱦᱚᱸ 100 ᱠᱤᱱ ᱮᱢ ᱜᱚᱫ ᱟᱹᱫᱤᱧᱟ᱾ ᱵᱚᱞᱮ ᱩᱱᱟᱹᱜ ᱫᱟᱭᱟᱣᱟᱱ ᱦᱚᱲ ᱱᱮᱛᱟᱨ ᱡᱩᱜᱽ ᱨᱮᱦᱚᱸ ᱢᱮᱱᱟᱜ ᱠᱚᱜᱮᱭᱟ᱾ ᱟᱵᱚ ᱱᱮᱛᱟᱨ ᱥᱳᱥᱟᱞ ᱢᱤᱰᱤᱭᱟ ᱠᱚᱨᱮ ᱪᱮᱫ ᱪᱚ ᱦᱟᱱᱟ ᱱᱚᱣᱟ ᱵᱷᱤᱰᱤᱭᱳ ᱧᱮᱞᱛᱮ ᱵᱚᱞᱮ ᱟᱵᱚᱣᱟᱜ ᱫᱤᱢᱟᱜᱽ ᱨᱮ ᱵᱚᱞᱮ ᱦᱟᱢᱮᱥᱟ ᱱᱮᱜᱮᱴᱤᱵᱷᱤᱴᱤ ᱵᱚᱞᱮ ᱯᱮᱨᱮᱡ ᱪᱟᱵᱟᱭᱮᱱᱟ, ᱵᱚᱞᱮ ᱮᱠᱮᱱ ᱜᱮ ᱱᱚᱣᱟ ᱫᱩᱱᱤᱭᱟᱹ ᱨᱮ ᱠᱷᱟᱨᱟᱯ ᱜᱮᱭᱟ ᱠᱚ, ᱚᱱᱠᱟ ᱵᱚᱱ ᱦᱩᱫᱤᱥᱮᱫ ᱠᱟᱱᱟ ᱱᱮᱛᱟᱨ ᱡᱩᱜᱽ ᱨᱮ᱾ ᱵᱚᱞᱮ ᱚᱠᱚᱭ ᱜᱮ ᱫᱟᱭᱟᱣᱟᱱ ᱦᱚᱲ ᱵᱟᱹᱱᱩᱜ ᱠᱚᱣᱟ, ᱚᱱᱠᱟ ᱵᱚᱱ ᱦᱩᱫᱤᱥᱮᱫ ᱠᱟᱱᱟ ᱱᱮᱛᱟᱨ ᱡᱩᱜᱽ ᱨᱮ᱾ ᱚᱱᱠᱟ ᱟᱵᱚᱣᱟᱜ ᱵᱚᱦᱚᱜ ᱨᱮ ᱦᱩᱫᱤᱥ ᱦᱤᱡᱩᱜ ᱠᱟᱱᱟ ᱱᱮᱛᱟᱨ ᱥᱳᱥᱟᱞ ᱢᱤᱰᱤᱭᱟ ᱨᱮ ᱵᱷᱤᱰᱤᱭᱳ ᱧᱮᱞ ᱧᱮᱞᱛᱮ, ᱦᱟᱢᱮᱥᱟ ᱟᱵᱚᱣᱟᱜ ᱵᱚᱦᱚᱜ ᱨᱮ ᱵᱚᱞᱮ ᱱᱮᱜᱮᱴᱤᱵᱷ ᱜᱮ ᱦᱩᱫᱤᱥ ᱛᱟᱦᱮᱱᱚᱜ ᱠᱟᱱᱟ᱾ ᱢᱮᱱᱠᱷᱟᱱ ᱡᱚᱛᱚ ᱦᱚᱲ ᱫᱚ ᱵᱟᱠᱚ ᱚᱱᱠᱟᱱᱟ, ᱟᱹᱰᱤ ᱟᱭᱢᱟ ᱦᱚᱲ ᱵᱚᱞᱮ ᱢᱚᱡᱽ ᱢᱚᱡᱽ ᱜᱮ ᱦᱮᱱᱟᱜ ᱠᱚᱜᱮᱭᱟ᱾ ᱟᱫᱚ ᱛᱚᱵᱮ ᱛᱤᱦᱤᱧ ᱚᱠᱟ ᱚᱰᱟᱨᱤᱧ ᱟᱹᱜᱩ ᱦᱚᱴᱚ ᱞᱮᱫ, ᱚᱱᱟ ᱚᱰᱟᱨ ᱫᱚ ᱩᱱᱤ ᱠᱟᱥᱴᱚᱢᱟᱨᱟᱜ ᱜᱮ ᱛᱟᱦᱮᱸ ᱞᱮᱱᱟ᱾ ᱨᱟᱦᱟᱥᱯᱩᱨ ᱵᱩᱞᱮᱴ ᱦᱟᱣᱩᱥ ᱮ ᱚᱞᱮᱫ ᱠᱟᱱᱟ᱾ ᱟᱫᱚ ᱧᱩᱛᱩᱢ ᱵᱟᱭ ᱚᱞᱮᱫ ᱠᱟᱱ ᱛᱮ ᱵᱚᱞᱮ ᱤᱧ ᱫᱚ ᱵᱟᱹᱧ ᱵᱩᱡᱷᱟᱹᱣ ᱞᱮᱫᱟ ᱩᱱᱤ ᱠᱟᱥᱴᱚᱢᱟᱨᱟᱜ ᱠᱟᱱᱟ ᱢᱮᱱᱛᱮ᱾ ᱟᱫᱚ ᱚᱸᱰᱮᱧ ᱤᱫᱤ ᱦᱚᱴᱚ ᱟᱫᱮᱭᱟ ᱟᱨᱤᱧ ᱠᱩᱞᱤ ᱞᱟᱦᱟ ᱠᱮᱫᱮᱭᱟ, ᱵᱷᱤᱰᱤᱭᱳᱧ ᱵᱮᱱᱟᱣᱮᱫ ᱠᱟᱱᱟ, ᱵᱷᱞᱚᱜ ᱵᱷᱤᱰᱤᱭᱳ, ᱟᱢ ᱥᱩᱴᱤᱝ ᱦᱚᱪᱚᱣᱟᱜ ᱜᱮ, ᱟᱢᱟᱜ ᱵᱷᱤᱰᱤᱭᱳᱧ ᱦᱟᱛᱟᱣ ᱛᱟᱢᱟ᱾ ᱟᱫᱚᱭ ᱚᱱᱠᱟ ᱠᱮᱫᱟ, ᱦᱮᱸ ᱴᱷᱤᱠ ᱜᱮᱭᱟ᱾ ᱟᱨ ᱚᱸᱰᱮᱧ ᱵᱷᱤᱰᱤᱭᱳ ᱠᱮᱫᱮᱭᱟ ᱟᱨ ᱱᱚᱛᱮ ᱚᱱᱟ ᱯᱟᱨᱥᱮᱞ ᱤᱧ ᱮᱢᱟᱣᱟᱫᱮᱭᱟ᱾ ᱟᱨ ᱱᱚᱛᱮᱧ ᱨᱩᱣᱟᱹᱲᱚᱜ ᱠᱟᱱ ᱛᱟᱦᱮᱸᱫ ᱜᱷᱟᱹᱲᱤᱡ ᱩᱱᱤ 50 ᱴᱟᱠᱟ ᱨᱮᱭᱟᱜ ᱴᱤᱯ ᱮ ᱮᱢ ᱜᱚᱫ ᱟᱹᱫᱤᱧᱟ᱾ ᱟᱨ ᱤᱱᱟᱹ ᱠᱟᱛᱮᱫ ᱩᱱᱠᱤᱱ ᱥᱚᱸᱜᱮ ᱠᱤᱱ ᱛᱟᱦᱮᱸ ᱞᱮᱱᱟ, ᱟᱨ ᱢᱤᱫᱴᱮᱡ ᱠᱚᱲᱟᱭ ᱛᱟᱦᱮᱸ ᱞᱮᱱᱟ, ᱩᱱᱤ ᱠᱚᱲᱟ ᱚᱱᱛᱮ ᱦᱚᱨ ᱨᱮ ᱧᱟᱢ ᱠᱤᱫᱤᱧᱟ ᱱᱚᱛᱮ ᱧᱚᱜ ᱨᱮ, ᱠᱩᱞᱦᱤ ᱢᱩᱪᱟᱹᱫ ᱥᱮᱫ ᱨᱮ, ᱟᱨᱮ ᱢᱤᱛᱟᱹᱧ ᱠᱟᱱᱟ, ᱟᱢᱟᱜ ᱚᱲᱟᱜ ᱫᱚ ᱚᱠᱟ ᱠᱟᱱᱟ? ᱟᱫᱚᱧ ᱞᱟᱹᱭ ᱟᱫᱮᱭᱟ, ᱱᱚᱝᱠᱟ ᱱᱚᱝᱠᱟ ᱱᱚᱣᱟ ᱟᱹᱛᱩ ᱨᱮᱱ ᱠᱟᱹᱱᱟᱹᱧ᱾ ᱞᱟᱦᱟᱧ ᱞᱟᱹᱭᱟᱫ ᱠᱤᱱ ᱛᱟᱦᱮᱸᱫ, ᱟᱫᱚᱭ ᱢᱮᱱ ᱠᱮᱫᱟ, ᱦᱮᱸ ᱟᱢ ᱜᱤᱧ ᱟᱹᱜᱩ ᱦᱚᱴᱚ ᱠᱟᱢ ᱛᱟᱦᱮᱸᱫ ᱢᱤᱫ ᱫᱷᱟᱣ ᱫᱚ ᱨᱳᱰ ᱫᱷᱟᱹᱨᱤᱡ ᱫᱚ, ᱚᱱᱠᱟᱭ ᱞᱟᱹᱭ ᱟᱹᱫᱤᱧᱟ᱾ ᱟᱨ ᱱᱚᱛᱮ ᱩᱱᱤ ᱠᱟᱥᱴᱚᱢᱟᱨᱟᱜ, ᱚᱠᱚᱭ ᱠᱟᱥᱴᱚᱢᱟᱨᱮ ᱚᱰᱟᱨᱮᱫ ᱠᱟᱱ, ᱩᱱᱠᱩ ᱯᱷᱮᱢᱤᱞᱤ ᱵᱟᱨᱮ ᱛᱮᱭᱟᱜ ᱯᱩᱨᱟᱹ ᱰᱤᱴᱮᱞ ᱮ ᱞᱟᱹᱭ ᱟᱹᱫᱤᱧᱟ᱾ ᱵᱚᱞᱮ ᱞᱟᱹᱭ ᱟᱹᱫᱤᱧᱟ ᱩᱱᱠᱩ ᱫᱚ ᱟᱹᱰᱤ ᱢᱚᱡᱽ ᱦᱚᱲ ᱠᱟᱱᱟ ᱠᱚ, ᱟᱠᱚ ᱟᱹᱛᱩ ᱨᱮᱫᱚ ᱩᱱᱠᱩᱣᱟᱜ ᱫᱚ ᱟᱹᱰᱤ ᱡᱟᱹᱥᱛᱤ ᱢᱟᱱ ᱥᱚᱱᱢᱟᱱ ᱦᱮᱱᱟᱜᱼᱟ᱾ ᱟᱨ ᱚᱱᱠᱟ ᱟᱹᱰᱤ ᱡᱟᱹᱥᱛᱤ ᱠᱚ ᱜᱚᱲᱚ ᱟᱠᱚᱣᱟ, ᱡᱟᱦᱟᱸᱭ ᱦᱟᱹᱥᱩᱜ ᱟᱠᱚ, ᱡᱟᱦᱟᱸᱭ ᱠᱚ ᱵᱟᱯᱞᱟᱜ ᱟᱠᱚ, ᱯᱚᱭᱥᱟ ᱵᱟᱝ ᱠᱩᱞᱟᱹᱜ ᱛᱟᱠᱚᱣᱟ, ᱩᱱ ᱥᱚᱢᱚᱭ ᱨᱮ ᱩᱱᱠᱩ ᱠᱚ ᱮᱢ ᱜᱚᱲᱚ ᱟᱠᱚ ᱠᱟᱱᱟ, ᱡᱟᱦᱟᱸᱭᱟᱜ ᱯᱚᱭᱥᱟ ᱠᱚ ᱵᱟᱝ ᱠᱩᱞᱟᱹᱜ ᱠᱷᱟᱡ᱾ ᱟᱨ ᱚᱱᱠᱟ ᱞᱟᱹᱴᱩ ᱦᱚᱲ ᱠᱟᱱᱟ ᱠᱚ ᱩᱱᱠᱩ ᱫᱚ, ᱠᱳᱨᱴ ᱠᱚᱨᱮ ᱠᱚ ᱠᱟᱹᱢᱤ ᱵᱟᱲᱟᱭᱮᱫ ᱠᱟᱱᱟ᱾ ᱟᱨ ᱠᱚᱝᱜᱨᱮᱥ ᱨᱮᱱ ᱚᱫᱽᱫᱷᱚᱠᱥ ᱠᱚ ᱢᱮᱱᱟᱜ ᱵᱟᱲᱟ ᱠᱚᱣᱟ, ᱚᱱᱠᱟ ᱟᱭᱢᱟ ᱰᱷᱮᱨ ᱩᱱᱠᱩ ᱫᱚ ᱞᱟᱹᱴᱩ ᱞᱟᱹᱴᱩ ᱯᱚᱫᱽ ᱨᱮ ᱦᱮᱱᱟᱜ ᱠᱚᱣᱟ᱾ ᱟᱨ ᱩᱱᱠᱩ ᱫᱚ ᱞᱟᱹᱴᱩ ᱯᱷᱮᱢᱤᱞᱤ ᱠᱟᱱ ᱛᱟᱠᱚᱣᱟ, ᱟᱵᱚ ᱫᱚ ᱢᱩᱥᱞᱟᱹ ᱫᱚᱵᱚᱱ ᱵᱟᱲᱟᱭ ᱜᱮᱭᱟ᱾ ᱩᱱᱠᱩ ᱟᱭᱢᱟ ᱦᱚᱲ ᱠᱚ ᱛᱟᱦᱮᱱᱚᱜᱼᱟ ᱟᱨ ᱩᱱᱠᱩᱣᱟᱜ ᱯᱚᱨᱤᱵᱟᱨ ᱞᱟᱹᱴᱩ ᱜᱮ ᱛᱟᱦᱮᱱᱚᱜ ᱠᱟᱱ ᱛᱟᱠᱚᱣᱟ᱾ ᱤᱱᱟᱹ ᱠᱟᱛᱮᱫ ᱡᱟᱭᱜᱟ ᱡᱚᱢᱤᱱ ᱠᱚᱨᱮᱱᱟᱜ ᱠᱚ ᱵᱤᱡᱽᱱᱮᱥ ᱵᱟᱲᱟᱭᱮᱫ ᱠᱟᱱᱟ, ᱞᱟᱹᱴᱩ ᱞᱟᱹᱴᱩ ᱡᱚᱢᱤᱱ ᱠᱚ ᱦᱟᱛᱟᱣᱟ, ᱥᱤᱫᱷᱟᱹ ᱯᱞᱚᱴ ᱯᱞᱚᱴ ᱠᱚ ᱦᱟᱛᱟᱣᱟ ᱟᱨ ᱤᱱᱟᱹ ᱠᱚ ᱛᱮᱜᱮ ᱩᱱᱠᱩᱣᱟᱜ ᱤᱱᱠᱟᱢ ᱫᱚ ᱦᱩᱭᱩᱜ ᱠᱟᱱ ᱛᱟᱠᱚᱣᱟ᱾ ᱛᱚᱵᱮ ᱜᱟᱛᱮ ᱠᱚ, ᱠᱟᱛᱷᱟ ᱫᱚ ᱦᱚᱸᱜᱼᱚ ᱱᱚᱣᱟ ᱜᱮ ᱥᱟᱨᱮᱡ ᱠᱟᱱ ᱛᱟᱦᱮᱱᱟ᱾ ᱟᱨ ᱛᱮᱦᱮᱧᱟᱜ ᱵᱷᱤᱰᱤᱭᱳ ᱛᱚᱵᱮ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱢᱟ ᱥᱟᱱᱟᱢ ᱠᱚ ᱡᱚᱦᱟᱨ ᱜᱮ᱾